ᱥᱟᱱᱟᱢ ᱦᱚᱲᱤᱧ ᱧᱮᱞ ᱪᱮᱫ ᱯᱮ ᱠᱟᱱᱟ ᱟᱹᱰᱤ ᱛᱮᱫ ᱟᱹᱰᱤ ᱢᱟᱨᱟᱝ ᱵᱤᱧ᱾ ᱱᱚᱣᱟ ᱠᱟᱭᱨᱟ ᱜᱟᱡᱟᱲ, ᱜᱩᱣᱟᱹ ᱵᱟᱜᱟᱱ, ᱱᱚᱣᱟ ᱟᱰᱮᱯᱟᱥᱮ ᱱᱤᱭᱟᱹ ᱴᱚᱴᱷᱟ ᱨᱮ ᱫᱟᱬᱟ ᱵᱟᱲᱟᱭ ᱠᱟᱱ ᱛᱟᱦᱮᱱᱟ᱾ ᱟᱨ ᱛᱤᱥ ᱠᱷᱚᱱ ᱪᱚᱝ ᱱᱚᱣᱟ ᱮᱞᱟᱠᱟ ᱨᱮ ᱰᱮᱨᱟᱣ ᱟᱠᱟᱱ ᱛᱟᱦᱮᱱᱟ᱾ ᱢᱮᱱᱠᱷᱟᱱ ᱱᱤᱭᱟᱹ ᱮᱞᱟᱠᱟ ᱨᱮᱜᱮ ᱱᱩᱭ ᱫᱚ ᱫᱟᱬᱟ ᱵᱟᱲᱟᱭ ᱠᱟᱱ ᱛᱟᱦᱮᱱᱟ᱾ ᱢᱮᱱᱠᱷᱟᱱ ᱛᱮᱦᱮᱧ ᱫᱷᱟᱹᱨᱤᱡ ᱨᱮ ᱡᱟᱦᱟᱸᱭ ᱚᱱᱠᱟᱱ ᱦᱚᱲ ᱵᱟᱝ ᱠᱚ ᱵᱟᱡᱟᱣ ᱟᱠᱟᱫ ᱠᱚ ᱨᱮᱦᱚᱸ ᱥᱮ ᱵᱟᱭ ᱜᱮᱨ ᱮᱢᱟᱱ ᱟᱠᱟᱫ ᱠᱚ ᱨᱮᱦᱚᱸ, ᱢᱮᱱᱠᱷᱟᱱ ᱛᱮᱦᱮᱧ ᱫᱚᱭ ᱧᱮᱞ ᱧᱟᱢ ᱮᱱᱟ ᱮᱱᱛᱮᱫ ᱜᱩᱣᱟᱹ ᱜᱟᱡᱟᱲ ᱨᱮ᱾ ᱟᱨ ᱜᱩᱣᱟᱹ ᱜᱟᱡᱟᱲ ᱠᱷᱚᱱ ᱡᱟᱦᱟᱸ ᱠᱚ ᱧᱟᱢ ᱩᱰᱩᱠ ᱠᱮᱫᱮ ᱥᱮ ᱞᱟᱜᱟ ᱛᱩᱫ ᱠᱮᱫᱮ ᱠᱚ, ᱢᱮᱱᱠᱷᱟᱱ ᱰᱟᱦᱟᱨ ᱟᱲᱮ ᱨᱮ ᱡᱟᱦᱟᱸ ᱱᱚᱜᱼᱚᱭ ᱢᱤᱫᱴᱮᱱ ᱛᱤᱭᱟᱹᱨ ᱟᱠᱟᱱᱟᱭ, ᱢᱮᱱᱠᱷᱟᱱ ᱟᱹᱰᱤ ᱛᱮᱫ ᱟᱹᱰᱤ ᱢᱟᱨᱟᱝ, ᱟᱹᱰᱤ ᱡᱤᱞᱤᱧ ᱵᱤᱧ ᱠᱟᱱᱟᱭ᱾ ᱱᱚᱝᱠᱟᱱ ᱵᱤᱧ ᱵᱟᱝ ᱠᱚ ᱧᱮᱞ ᱛᱤᱭᱟᱹᱜ ᱟᱠᱟᱱ ᱛᱟᱦᱮᱱᱟ᱾ ᱡᱟᱦᱟᱸ ᱠᱚ ᱧᱮᱞ ᱛᱤᱭᱟᱹᱜᱚᱜ ᱠᱟᱱ ᱛᱟᱦᱮᱱᱟ, ᱮᱠᱮᱱ ᱵᱚᱰᱟ ᱵᱤᱧ ᱜᱮ ᱱᱚᱝᱠᱟ ᱫᱚᱠᱚ ᱧᱮᱞᱚᱜᱚᱜᱼᱟ ᱡᱮ ᱟᱹᱰᱤ ᱛᱮᱫ ᱟᱹᱰᱤ ᱡᱤᱞᱤᱧ, ᱟᱹᱰᱤ ᱢᱟᱨᱟᱝ, ᱟᱹᱰᱤ ᱢᱚᱴᱟ ᱫᱚᱠᱚ ᱦᱟᱨᱟᱜ ᱠᱟᱱ ᱛᱟᱦᱮᱱᱟ᱾ ᱢᱮᱱᱠᱷᱟᱱ ᱤᱱᱟᱹ ᱠᱷᱚᱱ ᱛᱟᱭᱚᱢ ᱟᱨ ᱡᱟᱦᱟᱸ ᱡᱟᱢᱲᱩ ᱠᱚ ᱮᱢᱟᱱ ᱠᱚ ᱵᱤᱧ ᱧᱮᱞᱚᱜ ᱨᱮᱦᱚᱸ ᱠᱚ, ᱢᱮᱱᱠᱷᱟᱱ ᱱᱚᱝᱠᱟ ᱵᱟᱠᱚ ᱧᱮᱞ ᱛᱤᱭᱟᱹᱜ ᱠᱟᱱ ᱛᱟᱦᱮᱱᱟ᱾ ᱢᱮᱱᱠᱷᱟᱱ ᱛᱮᱦᱮᱧ ᱡᱟᱦᱟᱸᱭ ᱧᱮᱞ ᱧᱟᱢᱮ ᱱᱩᱭ ᱫᱮᱣᱥᱨᱤ ᱴᱚᱴᱷᱟ ᱨᱮ ᱱᱮᱯᱟᱞᱤ ᱠᱚᱣᱟᱜ ᱜᱩᱣᱟᱹ ᱵᱟᱜᱟᱱ ᱨᱮ ᱛᱟᱦᱮᱸ ᱠᱟᱱᱟ, ᱠᱟᱭᱨᱟ ᱠᱚᱪᱟ ᱠᱚᱨᱮ ᱫᱟᱬᱟ ᱵᱟᱲᱟᱭ ᱠᱟᱱ ᱛᱟᱦᱮᱱᱟ᱾ ᱢᱮᱱᱠᱷᱟᱱ ᱱᱚᱣᱟ ᱚᱠᱛᱮ ᱨᱮᱜᱮ ᱠᱚ ᱧᱮᱞ ᱛᱤᱭᱟᱹᱜ ᱠᱷᱟᱹᱛᱤᱨ ᱢᱤᱢᱤᱫ ᱱᱚᱝᱠᱟᱱ ᱵᱮᱵᱩᱡᱽ ᱦᱚᱲ ᱠᱚᱫᱚ ᱟᱹᱰᱤ ᱟᱪᱠᱟ ᱜᱮ ᱱᱩᱭ ᱠᱚ ᱫᱟᱞ ᱜᱚᱡ ᱠᱮᱫᱮᱭᱟ ᱟᱨ ᱰᱟᱦᱟᱨ ᱟᱲᱮ ᱨᱮᱠᱚ ᱛᱤᱡ ᱠᱟᱫᱮᱭᱟ, ᱢᱟᱱᱮ ᱛᱤᱭᱟᱹᱨ ᱠᱟᱫᱮᱭᱟᱠᱚ᱾ ᱢᱮᱱᱠᱷᱟᱱ ᱱᱩᱭ ᱧᱮᱞᱛᱮ ᱥᱟᱱᱟᱢ ᱦᱚᱲ ᱠᱚ ᱧᱤᱨ ᱡᱟᱨᱣᱟᱭᱮᱱᱟ ᱡᱮ ᱱᱩᱭ ᱫᱚ ᱪᱤᱞᱤ ᱠᱟᱱᱟ ᱢᱮᱱᱛᱮ᱾ ᱧᱮᱞ ᱠᱮᱫᱮᱭᱟᱠᱚ ᱥᱟᱱᱟᱢ ᱦᱚᱲ ᱜᱮ, ᱢᱮᱱᱠᱷᱟᱱ ᱱᱩᱭ ᱫᱚᱭ ᱟᱭᱟᱝ ᱵᱤᱧ ᱠᱟᱱᱟᱭ᱾ ᱟᱨ ᱱᱚᱰᱮ ᱫᱚ ᱫᱟᱞ ᱜᱚᱡ ᱠᱟᱛᱮ ᱠᱚ ᱫᱚᱦᱚ ᱠᱟᱫᱮᱭᱟ ᱚᱠᱚᱭ ᱪᱚ᱾ ᱢᱮᱱᱠᱷᱟᱱ ᱱᱩᱭ ᱧᱮᱞᱛᱮ ᱥᱟᱱᱟᱢ ᱦᱚᱲ ᱠᱚ ᱟᱠᱵᱟᱠᱟᱣ ᱪᱟᱵᱟᱭᱮᱱᱟ ᱡᱮ ᱱᱩᱱᱟᱹᱜ ᱞᱟᱹᱴᱩ ᱟᱭᱟᱝ ᱵᱤᱧ ᱛᱤᱥ ᱠᱷᱚᱱᱮ ᱱᱩᱭ ᱫᱚᱭ ᱛᱟᱦᱮᱸ ᱠᱟᱱᱟ ᱟᱨ ᱚᱠᱟᱨᱮ ᱛᱟᱦᱮᱸ ᱠᱟᱱᱟ, ᱪᱮᱫ ᱞᱮᱠᱟᱛᱮ ᱦᱟᱨᱟᱭᱮᱱᱟ ᱩᱱᱟᱹᱜ ᱫᱚ? ᱮᱱᱛᱮᱫ ᱚᱠᱚᱭ ᱦᱚᱸ ᱱᱚᱝᱠᱟᱱᱟᱜ ᱥᱮ ᱱᱚᱝᱠᱟᱱ ᱠᱚ ᱵᱤᱧ, ᱟᱭᱟᱝ ᱵᱤᱧ, ᱡᱤᱞᱤᱧ ᱵᱤᱧ ᱥᱮ ᱞᱟᱹᱴᱩ ᱢᱟᱨᱟᱝ ᱵᱤᱧ ᱵᱟᱠᱚ ᱧᱮᱞ ᱛᱤᱭᱟᱹᱜ ᱟᱠᱟᱫ ᱠᱚ ᱛᱟᱦᱮᱸᱫ᱾ ᱡᱟᱦᱟᱸ ᱞᱮᱠᱟ ᱠᱚ ᱧᱮᱞ ᱛᱤᱭᱟᱹᱜ ᱵᱟᱲᱟ ᱟᱠᱟᱫ ᱠᱚ ᱛᱟᱦᱮᱸᱫ ᱱᱤᱭᱟᱹ ᱮᱞᱟᱠᱟ ᱨᱮ, ᱢᱟᱫ ᱜᱟᱡᱟᱲ, ᱠᱟᱭᱨᱟ ᱜᱟᱡᱟᱲ ᱮᱢᱟᱱ ᱠᱚᱨᱮ ᱟᱭᱟᱝ ᱵᱤᱧ ᱠᱟᱹᱴᱤᱡ ᱧᱚᱜ ᱠᱚ ᱛᱟᱦᱮᱱᱟ, ᱠᱷᱟᱴᱚ ᱧᱚᱜ ᱠᱚ ᱛᱟᱦᱮᱱᱟ, ᱱᱟᱱᱦᱟ ᱧᱚᱜ ᱠᱚ ᱛᱟᱦᱮᱱᱟ᱾ ᱢᱮᱱᱠᱷᱟᱱ ᱛᱮᱦᱮᱧ ᱡᱟᱦᱟᱸᱭ ᱧᱮᱞ ᱛᱤᱭᱟᱹᱜ ᱮᱱ ᱱᱩᱭ ᱟᱹᱰᱤ ᱛᱮᱫ ᱟᱹᱰᱤ ᱥᱮᱬᱟ, ᱟᱹᱰᱤ ᱡᱤᱞᱤᱧ ᱟᱭᱟᱝ ᱵᱤᱧ ᱠᱟᱱ ᱜᱮᱭᱟ᱾ ᱢᱮᱱᱠᱷᱟᱱ ᱱᱩᱭ ᱱᱚᱜᱼᱚᱭ ᱚᱨ ᱩᱞᱴᱟᱹᱣ ᱠᱟᱛᱮ ᱡᱟᱦᱟᱸᱭ ᱧᱮᱞᱮ ᱠᱟᱱ, ᱢᱮᱱᱠᱷᱟᱱ ᱱᱩᱭ ᱫᱚ ᱟᱹᱸᱰᱤᱭᱟᱹᱭ ᱛᱟᱦᱮᱸ ᱠᱟᱱᱟ ᱥᱮ ᱮᱸᱜᱟᱭ ᱛᱟᱦᱮᱸ ᱠᱟᱱᱟ᱾ ᱛᱚ ᱚᱱᱟ ᱤᱫᱤ ᱠᱟᱛᱮ ᱛᱮᱦᱮᱧ ᱥᱟᱱᱟᱢ ᱦᱚᱲ ᱥᱮ ᱱᱩᱭ ᱡᱟᱦᱟᱸᱭ ᱱᱩᱭ ᱚᱨ ᱛᱤᱭᱟᱹᱨ ᱫᱤ ᱠᱟᱱᱟᱭ, ᱩᱞᱴᱟᱹᱣ ᱠᱟᱛᱮ ᱧᱮᱞᱮ ᱠᱟᱱ, ᱢᱮᱱᱠᱷᱟᱱ ᱱᱩᱭ ᱫᱚ ᱵᱟᱝᱢᱟ ᱮᱸᱜᱟ ᱠᱟᱱᱟᱭ, ᱟᱹᱸᱰᱤᱭᱟᱹ ᱫᱚᱭ ᱵᱟᱝ ᱠᱟᱱᱟ᱾ ᱢᱮᱱᱠᱷᱟᱱ ᱡᱟᱦᱟᱸᱭ ᱛᱤᱭᱟᱹᱨ ᱠᱟᱛᱮ ᱱᱚᱜᱼᱚᱭ ᱟᱡ ᱠᱷᱚᱱ ᱯᱟᱨᱚᱢᱮ ᱛᱤᱭᱟᱹᱨ ᱞᱮᱫᱮᱭᱟ, ᱮᱱᱦᱚᱸ ᱵᱟᱭ ᱚᱨ ᱪᱟᱵᱟ ᱞᱮᱫᱮᱭᱟ᱾ ᱩᱱᱟᱹᱜ ᱡᱤᱞᱤᱧ ᱠᱟᱱᱟᱭ᱾ ᱮᱱᱛᱮᱫ 5 ᱦᱟᱛ ᱠᱷᱚᱱ ᱦᱚᱸ, 5 ᱢᱚᱠᱟ ᱠᱷᱚᱱ ᱦᱚᱸᱭ ᱡᱤᱞᱤᱧᱚᱜ ᱠᱟᱱᱟ ᱱᱩᱭ, ᱩᱱᱟᱹᱜ ᱡᱤᱞᱤᱧ ᱠᱟᱱᱟᱭ᱾ ᱡᱟᱦᱟᱸ ᱱᱚᱣᱟ ᱥᱩᱨ ᱨᱮ ᱡᱟᱦᱟᱸ ᱜᱟᱹᱰᱤ ᱧᱮᱞᱚᱜ ᱠᱟᱱ ᱛᱟᱦᱮᱸᱫ, ᱚᱱᱟ ᱜᱟᱹᱰᱤ ᱠᱷᱚᱱ ᱦᱚᱸᱭ ᱡᱤᱞᱤᱧᱚᱜ ᱠᱟᱱᱟᱭ᱾ ᱟᱫᱚ ᱛᱤᱦᱤᱧ ᱱᱩᱭ ᱟᱭᱟᱝ ᱵᱤᱧ ᱧᱮᱞ ᱠᱟᱛᱮ ᱡᱩᱫᱤ ᱡᱟᱦᱟᱸᱭ ᱯᱷᱚᱨᱮᱥᱴ ᱵᱤᱵᱷᱟᱜᱽ ᱨᱮᱱ ᱡᱩᱫᱤ ᱠᱚ ᱦᱚᱦᱚ ᱟᱠᱚ ᱠᱷᱟᱱ ᱥᱮ ᱠᱚ ᱞᱟᱹᱭ ᱟᱠᱚ ᱠᱷᱟᱱ, ᱦᱩᱭ ᱫᱟᱲᱮᱭᱟᱜᱼᱟ ᱯᱷᱚᱨᱮᱥᱴ ᱰᱤᱯᱟᱨᱴᱢᱮᱱᱴ ᱫᱚ ᱱᱩᱭ ᱫᱚ ᱥᱟᱵ ᱠᱟᱛᱮᱱ ᱤᱫᱤ ᱠᱮᱭᱟ ᱠᱚ ᱟᱨ ᱵᱷᱟᱹᱜᱤ ᱞᱮᱠᱟᱱ ᱡᱟᱭᱜᱟ ᱨᱮᱠᱚ ᱫᱚᱦᱚ ᱠᱮᱭᱟ᱾ ᱢᱮᱱᱠᱷᱟᱱ ᱱᱚᱝᱠᱟᱱ ᱢᱤᱢᱤᱫ ᱜᱚᱴᱮᱱ ᱵᱟᱦᱮᱡ ᱦᱚᱲ ᱠᱚ ᱧᱟᱢ ᱠᱮᱫᱮᱭᱟ ᱟᱨ ᱱᱩᱭ ᱫᱚ ᱵᱟᱠᱚ ᱧᱮᱞ ᱥᱟᱦᱟᱣ ᱞᱮᱫᱮᱭᱟ᱾ ᱛᱩᱨᱟᱹᱱᱛ ᱜᱮ ᱩᱱᱠᱩ ᱫᱚ ᱵᱚᱛᱚᱨ ᱡᱟᱞᱟᱛᱮ ᱟᱱ ᱵᱟᱱ ᱠᱚ ᱫᱟᱞ ᱠᱮᱫᱮᱭᱟᱠᱚ, ᱜᱚᱡ ᱠᱮᱫᱮᱭᱟᱠᱚ ᱟᱨ ᱩᱱᱠᱩ ᱦᱚᱲ ᱫᱚᱠᱚ ᱛᱤᱭᱟᱹᱜ ᱦᱚᱴᱚ ᱠᱟᱫᱮᱭᱟ, ᱢᱟᱱᱮ ᱛᱤᱭᱟᱹᱨ ᱦᱚᱴᱚ ᱠᱟᱫᱮᱭᱟ ᱠᱚ ᱰᱟᱦᱟᱨ ᱟᱲᱮ ᱟᱨ ᱦᱚᱲ ᱫᱚᱠᱚ ᱫᱟᱹᱲ ᱪᱟᱞᱟᱣ ᱮᱱᱟ᱾ ᱢᱮᱱᱠᱷᱟᱱ ᱢᱤᱫ ᱜᱷᱟᱹᱲᱤ ᱛᱟᱭᱚᱢ ᱠᱷᱟᱱ ᱜᱮ ᱱᱚᱣᱟ ᱟᱰᱮ ᱯᱟᱥᱮ ᱨᱮᱱ ᱦᱚᱲ ᱫᱚᱠᱚ ᱧᱮᱞ ᱠᱮᱫᱮ ᱠᱷᱟᱱ ᱵᱚᱛᱚᱨ ᱛᱮᱠᱚ ᱟᱠᱵᱟᱠᱟᱣ ᱮᱱᱟ ᱡᱮ ᱱᱩᱭ ᱫᱚ ᱪᱤᱞᱤ ᱵᱤᱧ ᱠᱟᱱᱟ᱾ ᱥᱟᱱᱟᱢ ᱜᱮᱠᱚ ᱧᱤᱨ ᱡᱟᱣᱨᱟᱭᱮᱱᱟ, ᱧᱮᱞᱮ ᱠᱟᱱᱟ ᱠᱚ ᱱᱩᱭ ᱫᱚ ᱟᱭᱟᱝ ᱵᱤᱧ ᱠᱟᱱᱟᱭ᱾ ᱟᱫᱚᱢ ᱠᱚᱫᱚ ᱠᱚ ᱢᱮᱱᱫᱟ ᱱᱩᱭ ᱫᱚ ᱠᱤᱝ ᱠᱳᱵᱨᱟ ᱠᱟᱱᱟᱭ᱾ ᱟᱹᱰᱤ ᱨᱚᱠᱚᱢ ᱠᱚ ᱢᱮᱱᱫᱟ, ᱢᱮᱱᱠᱷᱟᱱ ᱟᱭᱟᱝ ᱵᱤᱧ ᱫᱚ ᱟᱭᱟᱝ ᱵᱤᱧ ᱠᱟᱱ ᱜᱮᱭᱟᱭ᱾ ᱟᱹᱰᱤ ᱛᱮᱫ ᱟᱹᱰᱤ ᱢᱚᱴᱟ, ᱟᱹᱰᱤ ᱥᱮᱬᱟ ᱟᱭᱟᱝ ᱵᱤᱧ ᱠᱟᱱ ᱜᱮᱭᱟᱭ᱾ ᱢᱮᱱᱠᱷᱟᱱ ᱱᱚᱝᱠᱟᱱ ᱟᱭᱟᱝ ᱵᱤᱧ ᱵᱟᱠᱚ ᱧᱮᱞ ᱠᱟᱱ ᱛᱟᱦᱮᱱᱟ᱾ ᱢᱮᱱᱠᱷᱟᱱ ᱛᱤᱦᱤᱧ ᱪᱤᱨᱟᱝ ᱡᱮᱞᱟ ᱫᱮᱣᱥᱨᱤ ᱱᱮᱯᱟᱞᱤ ᱟᱛᱳ ᱨᱮ ᱟᱨ ᱜᱩᱣᱟᱹ ᱵᱟᱜᱟᱱ ᱨᱮ ᱫᱟᱞ ᱜᱚᱡ ᱠᱟᱛᱮ ᱡᱟᱦᱟᱸᱭ ᱰᱟᱦᱟᱨ ᱨᱮᱠᱚ ᱫᱚᱦᱚ ᱠᱮᱫᱮ, ᱛᱤᱦᱤᱧ ᱮ ᱧᱮᱞ ᱧᱟᱢ ᱮᱱᱟ᱾ ᱟᱹᱰᱤ ᱛᱮᱫ ᱟᱹᱰᱤ ᱡᱤᱞᱤᱧ ᱟᱭᱟᱝ ᱵᱤᱧ ᱠᱟᱱ ᱜᱮᱭᱟᱭ᱾